ᱩᱱᱤ ᱫᱚ ᱦᱤᱲᱤᱧ ᱪᱩᱠᱟᱹᱣ ᱠᱟᱜᱼᱟ ᱡᱮ ᱵᱚᱞᱮ ᱩᱱᱤ ᱤᱭᱩᱴᱩᱵᱽ ᱟᱱᱰᱟᱨ ᱨᱮᱜᱮ ᱠᱟᱹᱢᱤ ᱠᱟᱱᱟ, ᱚᱱᱟ ᱫᱚ ᱦᱤᱲᱤᱧ ᱪᱩᱠᱟᱹᱣ ᱠᱟᱜᱼᱟ᱾ ᱤᱭᱩᱴᱩᱵᱽ ᱦᱚᱸ ᱵᱷᱤᱰᱤᱭᱳ ᱰᱤᱞᱤᱴ ᱠᱮᱫ ᱛᱤᱧᱟᱹ, ᱢᱟᱱᱮ ᱪᱮᱫ ᱤᱧ ᱢᱮᱱᱟ, ᱚᱱᱟᱛᱮ ᱤᱭᱩᱴᱩᱵᱽ ᱯᱷᱤᱰᱵᱮᱠ ᱤᱧ ᱮᱢ ᱠᱟᱜ ᱠᱚᱣᱟ ᱵᱟᱝᱟ, ᱡᱮᱦᱮᱛᱩ ᱟᱹᱞᱤᱧᱟᱜ ᱪᱮᱱᱮᱞ ᱢᱟᱠᱚ ᱰᱤᱞᱤᱴ ᱠᱟᱫᱟ, ᱛᱚ ᱫᱟᱭᱟ ᱜᱮ᱾ ᱟᱫᱚ ᱞᱤᱧ ᱞᱟᱹᱭᱫᱟ ᱜᱟᱯᱟ ᱠᱷᱚᱱ ᱡᱟᱦᱟᱸᱭ ᱪᱮᱱᱮᱞ ᱰᱤᱞᱤᱴ ᱨᱮᱱᱟᱜ ᱠᱟᱨᱚᱱ ᱫᱚ ᱠᱷᱩᱫ ᱟᱡ ᱱᱤᱡᱮ, ᱟᱡ ᱱᱤᱡᱮ ᱠᱟᱨᱚᱱᱟᱜ ᱛᱮᱜᱮ ᱟᱭᱟᱜ ᱪᱮᱱᱮᱞ ᱰᱤᱞᱤᱴ ᱠᱟᱱᱟ᱾ ᱟᱯᱮ ᱫᱚ ᱛᱚ ᱜᱟᱛᱮ ᱠᱚ, ᱤᱧ ᱞᱟᱹᱭ ᱯᱮ ᱠᱟᱱᱟ, ᱮᱥᱴᱤ ᱦᱮᱨᱮᱞᱟᱜ ᱡᱟᱦᱟᱸ second channel date is bake, ᱡᱟᱦᱟᱸ ᱫᱚ ᱰᱤᱞᱤᱴ ᱪᱩᱠᱟᱹᱣ ᱠᱟᱱᱟ ᱥᱳᱥᱟᱞ ᱢᱤᱰᱤᱭᱟ ᱠᱷᱚᱡ, ᱱᱟᱦᱟᱜ ᱱᱚᱣᱟ ᱪᱮᱱᱮᱞ ᱡᱟᱵ ᱰᱤᱞᱤᱴ ᱮᱱᱟ, ᱛᱚ ᱱᱚᱣᱟ ᱪᱮᱱᱮᱞ ᱰᱤᱞᱤᱴ ᱨᱮᱱᱟᱜ ᱠᱟᱨᱚᱱ ᱫᱚ ᱮᱥᱴᱤ ᱦᱮᱨᱮᱞ ᱠᱟᱱ ᱜᱮᱭᱟᱭ᱾ ᱮᱥᱴᱤ ᱦᱮᱨᱮᱞ ᱟᱡ ᱠᱷᱟᱹᱛᱤᱨ ᱛᱮ, ᱟᱡ ᱠᱟᱨᱚᱱᱟᱜ ᱛᱮᱜᱮ ᱱᱟᱦᱟᱜ ᱱᱚᱣᱟ ᱪᱮᱱᱮᱞ ᱫᱚ ᱰᱤᱞᱤᱴ ᱟᱠᱟᱱᱟ, ᱡᱟᱦᱟᱸ ᱫᱚ ᱰᱮᱴ is bake, ᱴᱷᱤᱠ ᱜᱮᱭᱟ᱾ ᱟᱨ ᱥᱳᱥᱟᱞ ᱢᱤᱰᱤᱭᱟ ᱛᱟᱞᱟ ᱨᱮᱫᱚ ᱞᱟᱹᱭ ᱵᱟᱲᱟᱭᱮᱫᱟ ᱡᱮ ᱵᱚᱞᱮ ᱞᱚᱵᱚ ᱦᱟᱸᱥᱫᱟᱭ ᱰᱤᱞᱤᱴ ᱦᱚᱪᱚ ᱠᱮᱫ ᱛᱤᱧᱟ, ᱛᱚᱵᱮ ᱱᱚᱣᱟ ᱫᱚ ᱜᱟᱞᱟᱛ ᱠᱟᱱᱟ ᱵᱷᱟᱭ᱾ ᱠᱟᱨᱚᱱ ᱪᱮᱫᱟᱜ ᱱᱚᱣᱟ ᱠᱟᱛᱷᱟᱧ ᱢᱮᱱᱫᱟ, ᱚᱱᱟ ᱤᱧ ᱴᱷᱮᱱ ᱯᱨᱚᱢᱟᱱ ᱢᱮᱱᱟᱜᱼᱟ, ᱯᱨᱚᱢᱟᱱ ᱥᱮᱞᱮᱫ ᱵᱚᱱ ᱜᱟᱞᱢᱟᱨᱟᱜ ᱠᱟᱱᱟ, ᱴᱷᱤᱠ ᱜᱮᱭᱟ᱾ ᱤᱧ ᱞᱟᱹᱭ ᱯᱮ ᱛᱟᱵᱚᱱᱟ, ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱥᱟᱹᱦᱤ ᱟᱨ ᱜᱟᱞᱟᱛ ᱚᱠᱟᱴᱟᱜ ᱠᱟᱱᱟ ᱵᱟᱪᱷᱟᱣ ᱨᱮᱱᱟᱜ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ᱾ ᱠᱟᱨᱚᱱ ᱟᱯᱮ ᱯᱮ ᱵᱟᱲᱟᱭ ᱜᱮᱭᱟ ᱤᱧ ᱥᱟᱹᱦᱤ ᱛᱟᱞᱟᱥ ᱨᱮᱧ ᱛᱟᱦᱮᱸ ᱠᱟᱱᱟ, ᱡᱮᱢᱚᱱ ᱟᱯᱮ ᱠᱚ ᱛᱟᱞᱟᱨᱮ ᱥᱟᱹᱦᱤ ᱠᱟᱛᱷᱟ ᱥᱩᱴᱩᱡ ᱛᱩᱫ ᱠᱟᱛᱮ ᱩᱰᱩᱠ ᱠᱟᱛᱮ ᱟᱯᱮ ᱠᱚ ᱛᱟᱞᱟᱨᱤᱧ ᱥᱚᱫᱚᱨ ᱫᱟᱲᱮᱭᱟᱜ ᱢᱟ᱾ ᱚᱱᱟ ᱠᱟᱨᱚᱱ ᱛᱮ ᱱᱟᱦᱟᱜ ᱦᱚᱞᱟ ᱫᱤᱱ ᱢᱟᱱ ᱫᱤᱱ ᱤᱧ ᱜᱚᱴᱟ ᱡᱟᱭᱜᱟᱧ ᱛᱟᱞᱟᱥ ᱠᱮᱫᱟ᱾ ᱮᱵᱟᱨ ᱛᱟᱞᱟᱥ ᱠᱟᱛᱮ ᱢᱩᱪᱟᱹᱫ ᱨᱮ ᱡᱟᱦᱟᱸᱴᱟᱜ ᱨᱮᱡᱟᱞᱴ ᱩᱰᱩᱠ ᱦᱮᱡ ᱮᱱᱟ, ᱛᱮᱦᱮᱧ ᱟᱯᱮᱧ ᱞᱟᱹᱭ ᱟᱯᱮᱭᱟ, ᱵᱟᱲᱟᱭ ᱦᱚᱪᱚ ᱯᱮᱭᱟᱹᱧ ᱡᱮ ᱥᱟᱹᱦᱤ ᱢᱟᱢᱞᱟ, ᱥᱟᱹᱦᱤ ᱜᱷᱚᱴᱚᱱᱟ ᱪᱮᱫ ᱠᱟᱱᱟ, ᱮᱥᱴᱤ ᱦᱮᱨᱮᱞᱟᱜ ᱪᱮᱠᱟ ᱞᱮᱠᱟᱛᱮ ᱪᱮᱱᱮᱞ ᱰᱤᱞᱤᱴ ᱮᱱ ᱛᱟᱭᱟ᱾ ᱤᱧ ᱞᱟᱹᱭ ᱯᱮ ᱠᱟᱱ ᱜᱮᱭᱟ ᱛᱚ ᱵᱟᱨ ᱵᱟᱨ ᱛᱮ ᱡᱮ ᱵᱚᱞᱮ ᱮᱥᱴᱤ ᱦᱮᱨᱮᱞᱟᱜ ᱪᱮᱱᱮᱞ ᱡᱟᱦᱟᱸ ᱰᱤᱞᱤᱴ ᱮᱱᱟ, ᱚᱱᱟ ᱨᱮᱱ ᱡᱤᱢᱢᱮᱵᱟᱨ ᱫᱚ ᱟᱡ ᱠᱷᱩᱫ ᱠᱟᱱᱟᱭ᱾ ᱮᱥᱴᱤ ᱦᱮᱨᱮᱞ ᱫᱚ ᱟᱡ ᱠᱷᱟᱹᱛᱤᱨ ᱛᱮᱜᱮ ᱪᱮᱱᱮᱞ ᱰᱤᱞᱤᱴ ᱠᱟᱱ ᱛᱟᱭᱟ᱾ ᱪᱮᱫᱟᱜ ᱤᱧ ᱢᱮᱱᱫᱟ? ᱵᱟᱯᱮ ᱯᱟᱹᱛᱭᱟᱹᱜ ᱠᱟᱱᱟ, ᱤᱧ ᱩᱫᱩᱜ ᱟᱯᱮᱭᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱨᱮ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱤᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱟᱯᱮ ᱤᱱᱴᱨᱳ ᱢᱟᱯᱮ ᱧᱮᱞ ᱪᱩᱠᱟᱹᱣ ᱠᱮᱫ ᱜᱮᱭᱟ, ᱟᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ᱾ ᱛᱚ ᱱᱤᱛᱚᱝ ᱱᱤᱭᱟᱹ ᱚᱠᱛᱚ ᱨᱮ ᱯᱟᱹᱦᱤᱞ ᱨᱮ ᱢᱟᱲᱟᱝ ᱨᱮ ᱮᱥᱴᱤ ᱦᱮᱨᱮᱞ ᱵᱚᱭᱦᱟᱣᱟᱜ ᱡᱟᱦᱟᱸ ᱵᱷᱤᱰᱤᱭᱳ ᱠᱟᱱᱟ, ᱚᱱᱟ ᱧᱮᱞ ᱢᱟᱲᱟᱝ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱤᱧ ᱠᱟᱛᱷᱟᱧ ᱞᱟᱹᱭ ᱯᱮ ᱠᱟᱱᱟ, ᱡᱟᱦᱟᱸ ᱤᱧ ᱥᱮᱸᱫᱽᱨᱟ ᱛᱩᱫ ᱟᱹᱜᱩ ᱠᱟᱜᱼᱟ, ᱟᱯᱮ ᱠᱚ ᱛᱟᱞᱟᱨᱤᱧ ᱥᱚᱫᱚᱨᱮᱫ ᱠᱟᱱᱟ᱾ ᱟᱨ ᱢᱚᱡᱽ ᱛᱮ ᱴᱷᱤᱠᱟᱹᱱ ᱴᱷᱤᱠ ᱟᱸᱡᱚᱢ ᱛᱟᱵᱚᱱ ᱯᱮ, ᱚᱠᱟᱴᱟᱜ ᱥᱟᱹᱦᱤ ᱟᱨ ᱜᱟᱞᱟᱛ ᱠᱟᱱᱟ ᱵᱚᱭᱦᱟ, ᱴᱷᱤᱠ ᱜᱮᱭᱟ? ᱛᱚ ᱪᱚᱞᱚ ᱮᱱᱠᱷᱟᱱ ᱚᱱᱟ ᱵᱷᱤᱰᱤᱭᱳ ᱡᱟᱦᱟᱸ ᱠᱞᱤᱯ ᱠᱟᱱᱟ, ᱚᱱᱟ ᱵᱚᱱ ᱟᱸᱡᱚᱢ ᱯᱟᱹᱦᱤᱞ ᱠᱟᱜ ᱜᱮ, ᱛᱟᱨᱯᱚᱨ ᱦᱟᱸᱜ ᱵᱚᱱ ᱠᱟᱛᱷᱟᱜ ᱠᱟᱱᱟ᱾ ᱢᱟᱱᱮ ᱤᱭᱩᱴᱤᱭᱩᱵᱽ ᱥᱮᱫ ᱠᱟᱛᱮ, ᱤᱭᱩᱴᱤᱭᱩᱵᱽ ᱦᱚᱸ ᱵᱷᱤᱰᱤᱭᱳ ᱰᱤᱞᱤᱴ ᱠᱮᱫ ᱛᱤᱧᱟᱹ᱾ ᱢᱟᱱᱮ ᱪᱮᱫ ᱤᱧ ᱢᱮᱱᱟ, ᱚᱱᱟᱛᱮ ᱤᱭᱩᱴᱩᱵᱽ ᱯᱷᱤᱰᱵᱮᱠ ᱤᱧ ᱮᱢ ᱠᱟᱜ ᱠᱚᱣᱟ ᱵᱟᱝᱟ, ᱪᱮᱠ ᱮᱫᱟ ᱠᱚ, ᱡᱩᱫᱤ ᱱᱟᱜ ᱴᱷᱤᱠ ᱴᱷᱟᱠᱚᱜ ᱛᱟᱦᱚᱞᱮ ᱨᱤᱵᱷᱤᱭᱩ ᱠᱟᱛᱮ ᱠᱚ ᱨᱩᱣᱟᱹᱲ ᱠᱟᱜᱼᱟ, ᱟᱨ ᱵᱟᱠᱷᱟᱱ ᱵᱷᱤᱰᱤᱭᱳ ᱦᱤᱡᱩᱜ ᱛᱟᱵᱚᱱᱟ ᱟᱨᱦᱚᱸ ᱟᱹᱰᱤ ᱩᱥᱟᱹᱨᱟ᱾ ᱟᱨ ᱛᱚ ᱜᱟᱛᱮ ᱠᱚ, ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱵᱟᱝᱢᱟ ᱱᱚᱝᱠᱟ ᱜᱮ ᱡᱮ ᱤᱭᱩᱴᱩᱵᱽ ᱯᱷᱤᱰᱵᱮᱠ ᱮ ᱮᱢᱟᱣᱟᱫᱮ ᱛᱟᱦᱮᱱᱟ᱾ ᱵᱩᱡᱷᱟᱹᱣ ᱫᱟᱯᱮ? ᱯᱷᱤᱰᱵᱮᱠ ᱮ ᱮᱢᱟᱣᱟᱫᱮ ᱛᱟᱦᱮᱱᱟ᱾ ᱟᱯᱮ ᱯᱟᱹᱦᱤᱞ ᱨᱮᱯᱮ ᱟᱸᱡᱚᱢ ᱠᱮᱫ ᱜᱮᱭᱟ ᱡᱮ ᱤᱭᱩᱴᱩᱵᱽ ᱜᱮ ᱯᱷᱤᱰᱵᱮᱠ ᱮ ᱮᱢᱟᱣ ᱠᱟᱫᱮᱭᱟ STRL ᱫᱚ᱾ ᱱᱚᱣᱟ ᱡᱟᱦᱟᱸ ᱵᱷᱤᱰᱤᱭᱳ ᱯᱮ ᱧᱮᱞ ᱠᱮᱫᱟ, ᱱᱚᱣᱟ ᱵᱷᱤᱰᱤᱭᱳ ᱫᱚ ᱡᱟᱦᱟᱸ STRL ᱟᱜ ᱥᱮᱠᱮᱱᱰ ᱪᱮᱱᱮᱞ ᱛᱟᱦᱮᱸ ᱠᱟᱱᱟ, ᱰᱮᱴ is bake, ᱚᱱᱟ ᱨᱮ ᱛᱟᱦᱮᱸ ᱠᱟᱱᱟ, ᱟᱨ ᱯᱷᱮᱥᱵᱩᱠ ᱨᱮᱦᱚᱸ ᱱᱤᱛ ᱦᱚᱸ ᱢᱮᱱᱟᱜ ᱜᱮᱭᱟ, ᱴᱷᱤᱠ ᱜᱮᱭᱟ᱾ ᱛᱚ ᱵᱚᱭᱦᱟ ᱠᱚ, ᱤᱧ ᱞᱟᱹᱭ ᱯᱮ ᱠᱟᱱᱟ, ᱡᱟᱵ ᱩᱱᱤ STRL ᱵᱚᱭᱦᱟᱣᱟᱜ ᱪᱮᱱᱮᱞ ᱰᱮᱴ is bake ᱛᱟᱦᱮᱸ ᱠᱟᱱᱟ, ᱚᱱᱟ ᱪᱮᱱᱮᱞ ᱨᱮ ᱱᱟᱦᱟᱜ ᱚᱱᱟ ᱞᱚᱵᱚ ᱦᱟᱸᱥᱫᱟᱣᱟᱜ ᱵᱟᱨᱮᱛᱮ ᱢᱤᱫᱴᱟᱝ ᱵᱷᱤᱰᱤᱭᱳ ᱵᱮᱱᱟᱣ ᱞᱮᱫᱟ ᱠᱤᱪᱷᱩ ᱫᱤᱱ ᱢᱟᱲᱟᱝ ᱨᱮᱜᱮ᱾ ᱟᱨ ᱚᱱᱟ ᱵᱷᱤᱰᱤᱭᱳ ᱵᱮᱱᱟᱣ ᱛᱟᱭᱚᱢ ᱠᱤᱪᱷᱩ ᱵᱟᱹᱲᱤᱡ ᱣᱟᱨᱰ ᱮ ᱧᱩᱢ ᱛᱤᱭᱳᱜ ᱞᱮᱫᱟ, ᱠᱤᱪᱷᱩ ᱵᱟᱹᱲᱤᱡ ᱠᱟᱛᱷᱟᱭ ᱨᱚᱲ ᱛᱤᱭᱳᱜ ᱞᱮᱫᱟ᱾ ᱟᱫᱚ ᱚᱱᱟ ᱵᱟᱹᱲᱤᱡ ᱠᱟᱛᱷᱟ ᱟᱸᱡᱚᱢ ᱠᱟᱛᱮ ᱤᱭᱩᱴᱩᱵᱽ ᱫᱚ ᱪᱮᱫ ᱪᱤᱠᱟ ᱠᱮᱫᱟ? ᱚᱱᱟ ᱵᱷᱤᱰᱤᱭᱳ ᱱᱟᱦᱟᱜ STRL ᱵᱚᱭᱦᱟᱣᱟᱜ ᱮ ᱰᱤᱞᱤᱴ ᱮᱫ ᱠᱟᱱᱟ, ᱚᱪᱚᱜ ᱮᱫ ᱠᱟᱱᱟ, ᱨᱤᱢᱩᱵᱷ ᱮᱫ ᱠᱟᱱᱟᱭ᱾ ᱵᱩᱡᱷᱟᱹᱣ ᱫᱟᱯᱮ? ᱮᱵᱟᱨ ᱪᱮᱫ ᱪᱤᱠᱟᱭᱱᱟ? ᱚᱱᱟ ᱡᱟᱵ ᱚᱱᱟ ᱵᱷᱤᱰᱤᱭᱳ ᱠᱚ ᱨᱤᱢᱩᱵᱷ ᱠᱮᱫ ᱛᱟᱭᱟ, STRL ᱵᱚᱭᱦᱟ ᱪᱮᱫ ᱪᱤᱠᱟ ᱠᱮᱫᱟ? ᱩᱱᱤ ᱫᱚ ᱤᱭᱩᱴᱩᱵᱽ ᱜᱮ ᱯᱷᱤᱰᱵᱮᱠ ᱮ ᱮᱢᱟᱣᱟᱫᱮᱭᱟ, ᱡᱟᱦᱟᱸ ᱫᱚ ᱯᱟᱹᱦᱤᱞ ᱠᱞᱤᱯ ᱨᱮᱵᱚᱱ ᱧᱮᱞ ᱠᱮᱫᱟ᱾ ᱟᱨᱮ ᱵᱚᱭᱦᱟ, ᱟᱢ ᱤᱭᱩᱴᱩᱵᱽ ᱥᱟᱶᱛᱮᱢ ᱠᱟᱹᱢᱤᱭᱟ, ᱤᱭᱩᱴᱩᱵᱽ ᱟᱜ ᱟᱱᱰᱟᱨ ᱨᱮᱢ ᱠᱟᱹᱢᱤᱭᱟ, ᱟᱨ ᱟᱢ ᱫᱚ ᱤᱭᱩᱴᱩᱵᱽ ᱜᱮ ᱟᱨᱚ ᱯᱷᱤᱰᱵᱮᱠ ᱮᱢ ᱮᱢᱟᱣᱟᱭᱟ᱾ ᱟᱫᱚ ᱤᱭᱩᱴᱩᱵᱽ ᱫᱚᱭ ᱛᱷᱤᱨ ᱠᱚᱜᱼᱟ? ᱟᱯᱮ ᱜᱮ ᱵᱤᱪᱟᱹᱨ ᱛᱟᱵᱚᱱ ᱯᱮ᱾ ᱟᱪᱪᱷᱟ, ᱪᱮ ᱵᱚᱞᱮ ᱩᱱᱤ ᱡᱟᱵ ᱩᱱᱤ, ᱟᱨᱮ ᱵᱷᱟᱭ, ᱤᱭᱩᱴᱩᱵᱽ ᱟᱢᱟᱜ ᱵᱷᱤᱰᱤᱭᱳ ᱵᱟᱭ ᱠᱩᱥᱤᱭᱟᱫᱟ, ᱟᱢᱟᱜ ᱨᱤᱢᱩᱵᱷ ᱠᱮᱫ ᱛᱟᱢᱟ, ᱟᱨ ᱩᱞᱴᱟᱹᱣ ᱛᱮ ᱟᱨᱦᱚᱸ ᱩᱱᱤ ᱜᱮ ᱤᱭᱩᱴᱩᱵᱽ ᱜᱮ ᱫᱟᱯᱚᱴ ᱮᱢ ᱟᱹᱜᱩᱣᱟᱭ ᱠᱟᱱᱟ᱾ ᱮᱠ ᱱᱟᱢᱵᱟᱨ ᱠᱟᱛᱷᱟ ᱫᱚ ᱱᱚᱣᱟ ᱠᱟᱱᱟ ᱡᱮ STRL ᱵᱚᱭᱦᱟ ᱟᱭᱟᱜ ᱮᱴᱤᱴᱤᱭᱩᱰ ᱠᱷᱟᱹᱛᱤᱨ ᱛᱮ, ᱟᱭᱟᱜ ᱜᱚᱨᱢᱤ ᱠᱷᱟᱹᱛᱤᱨ ᱛᱮ ᱛᱤᱦᱤᱧ ᱚᱱᱟ ᱪᱮᱱᱮᱞ ᱟᱫ ᱦᱩᱭᱮᱱ ᱛᱟᱭᱟ᱾ ᱟᱭᱟᱜ ᱡᱟᱦᱟᱸ ᱜᱷᱟᱢᱟᱱᱰᱤ ᱢᱮᱱᱟᱜᱼᱟ, ᱟᱭᱟᱜ ᱡᱟᱦᱟᱸ ᱮᱴᱤᱴᱤᱭᱩᱰ ᱵᱟᱵᱚᱱ ᱢᱮᱛᱟᱜ ᱠᱟᱱᱟ ᱜᱟᱨᱢᱤ, ᱱᱟᱦᱟᱜ ᱚᱱᱟ ᱟᱭᱟᱜ ᱮᱴᱤᱴᱤᱭᱩᱰ ᱜᱟᱨᱢᱤ ᱠᱟᱨᱚᱱᱟᱜ ᱛᱮᱜᱮ ᱛᱤᱦᱤᱧ ᱪᱮᱱᱮᱞ ᱟᱫ ᱦᱩᱭᱮᱱ ᱛᱟᱭᱟ᱾ ᱟᱨᱮ ᱤᱭᱩᱴᱩᱵᱽ ᱟᱢ ᱥᱯᱚᱥᱴᱚ ᱵᱷᱟᱵᱮ ᱟᱢᱮ ᱢᱟᱱᱟᱭᱮᱫ ᱢᱮᱭᱟ, ᱚᱱᱠᱟᱱ ᱵᱷᱤᱰᱤᱭᱳ ᱟᱞᱚᱢ ᱟᱯᱞᱳᱰᱟ᱾ ᱟᱢ ᱫᱚᱢ ᱟᱯᱞᱳᱰ ᱠᱮᱫᱟ, ᱟᱯᱞᱳᱰ ᱛᱟᱭᱚᱢ ᱟᱢᱟᱜ ᱵᱷᱤᱰᱤᱭᱳ ᱨᱤᱢᱩᱵᱷ ᱠᱮᱫᱟ ᱤᱭᱩᱴᱩᱵᱽ, ᱟᱨ ᱩᱞᱴᱟᱹᱣ ᱛᱮ ᱟᱨᱦᱚᱸ ᱤᱭᱩᱴᱩᱵᱽ ᱜᱮ ᱫᱟᱯᱚᱴ ᱮᱢ ᱟᱹᱜᱩᱣᱟᱭ ᱠᱟᱱᱟ᱾ ᱟᱨᱮ ᱵᱚᱭᱦᱟ, ᱢᱤᱫᱴᱮᱡ ᱵᱤᱪᱟᱹᱨ ᱛᱟᱵᱚᱱ ᱯᱮ, ᱤᱧ ᱛᱤᱦᱤᱧ ᱯᱟᱸᱪᱴᱤ ᱯᱟᱨᱴᱤᱧ ᱟᱹᱜᱩ ᱠᱟᱜ ᱠᱚᱣᱟ ᱤᱧᱟᱹᱜ ᱚᱲᱟᱜ ᱨᱮ ᱠᱟᱹᱢᱤ᱾ ᱟᱫᱚ ᱠᱟᱹᱢᱤ ᱡᱟᱵ ᱤᱧ ᱟᱹᱜᱩ ᱠᱟᱜ ᱠᱚᱣᱟ, ᱮᱵᱟᱨ ᱯᱟᱸᱪᱴᱤ ᱯᱟᱨᱴ ᱢᱚᱫᱽᱫᱷᱮ ᱠᱷᱚᱡ ᱢᱤᱫᱴᱮᱡ ᱯᱟᱨᱴ ᱥᱮ ᱵᱟᱨᱭᱟ ᱯᱟᱨᱴ ᱤᱧ ᱥᱟᱛᱮ ᱡᱩᱫᱤ ᱫᱷᱟᱢᱟᱫᱷᱟᱢ ᱠᱤᱱ ᱡᱷᱚᱜᱽᱲᱟ ᱠᱤᱱ ᱞᱟᱜᱟᱣ ᱠᱷᱟᱡ ᱵᱮᱯᱷᱟᱞᱛᱩ ᱵᱷᱟᱵᱮ, ᱛᱟᱦᱞᱮ ᱩᱱᱠᱤᱱ ᱯᱟᱨᱴ ᱤᱧ ᱠᱤᱱ ᱠᱟᱹᱢᱤ ᱦᱚᱪᱚ ᱠᱤᱱᱟ? ᱟᱨ ᱵᱟᱹᱧ ᱠᱟᱹᱢᱤ ᱦᱚᱪᱚ ᱠᱤᱱᱟ᱾ ᱛᱚ ᱴᱷᱤᱠ ᱚᱱᱠᱟ ᱜᱮ ᱤᱭᱩᱴᱩᱵᱽ ᱨᱮ ᱡᱟᱵ STRL ᱵᱚᱭᱦᱟᱭ ᱠᱟᱹᱢᱤ ᱠᱟᱱᱟ, ᱥᱮ ᱥᱟᱱᱟᱢ ᱵᱚᱭᱦᱟ ᱟᱵᱚ ᱵᱷᱟᱨᱚᱛ ᱫᱤᱥᱚᱢ ᱨᱮᱱ ᱥᱟᱱᱛᱟᱲ ᱵᱚᱱ ᱠᱟᱹᱢᱤ ᱠᱟᱱ ᱜᱮᱭᱟ, ᱢᱮᱱᱠᱷᱟᱱ ᱟᱵᱚ ᱵᱩᱡᱷᱟᱹᱣ ᱞᱟᱜᱟᱣ ᱵᱚᱱᱟ ᱟᱨ ᱤᱭᱩᱴᱩᱵᱽ ᱠᱷᱚᱱ ᱪᱮᱛᱟᱱ ᱫᱚ ᱵᱟᱢ ᱪᱟᱞᱟᱣ ᱫᱟᱲᱮᱭᱟᱜᱼᱟ ᱵᱚᱭᱦᱟ᱾ ᱟᱨ ᱮᱥ ᱴᱤ ᱦᱮᱨᱮᱞ ᱵᱚᱭᱦᱟ ᱫᱚ ᱱᱟᱦᱟᱜ ᱤᱭᱩᱴᱩᱵᱽ ᱠᱷᱚᱱ ᱪᱮᱛᱟᱱᱚᱜ ᱮ ᱢᱮᱱᱫᱟ, ᱡᱮ ᱵᱚᱞᱮ ᱩᱱᱤ ᱫᱚ ᱦᱤᱲᱤᱧ ᱪᱩᱠᱟᱹᱣ ᱠᱟᱜᱼᱟ ᱡᱮ ᱵᱚᱞᱮ ᱩᱱᱤ ᱤᱭᱩᱴᱩᱵᱽ ᱟᱱᱰᱟᱨ ᱨᱮᱜᱮ ᱠᱟᱹᱢᱤ ᱠᱟᱱᱟ, ᱚᱱᱟ ᱫᱚ ᱦᱤᱲᱤᱧ ᱪᱩᱠᱟᱹᱣ ᱠᱟᱜᱼᱟ᱾ ᱵᱩᱡᱷᱟᱹᱣ ᱫᱟᱯᱮ? ᱛᱚᱵᱮ ᱱᱚᱣᱟ ᱫᱚ ᱢᱤᱫᱴᱟᱝ ᱜᱟᱹᱨᱢᱤ ᱛᱟᱦᱮᱸ ᱠᱟᱱ ᱛᱟᱭᱟ ᱮᱥ ᱴᱤ ᱦᱮᱨᱮᱞ ᱵᱚᱭᱦᱟᱣᱟᱜ, ᱟᱫᱚ ᱟᱭᱟᱜ ᱮᱴᱤᱴᱤᱭᱩᱰ ᱜᱟᱹᱨᱢᱤ ᱠᱷᱟᱹᱛᱤᱨ ᱛᱮ ᱟᱭᱟᱜ ᱪᱮᱱᱮᱞ ᱫᱚ ᱚᱴᱟᱝ ᱟᱠᱟᱱᱟ, ᱠᱟᱨᱚᱱ ᱤᱭᱩᱴᱩᱵᱽ ᱵᱟᱭ ᱥᱟᱦᱟᱣ ᱞᱮᱫᱟ, ᱠᱟᱨᱚᱱ ᱵᱷᱤᱰᱤᱭᱳᱭ ᱨᱤᱢᱩᱵᱷ ᱟᱠᱟᱫ ᱛᱟᱢᱟ, ᱟᱨᱦᱚᱸ ᱩᱱᱤ ᱜᱮ ᱟᱨᱦᱚᱸ ᱩᱱᱤ ᱯᱷᱤᱰᱵᱮᱠ ᱮᱢ ᱮᱢᱟᱭ ᱠᱟᱱᱟ᱾ ᱚᱱᱟ ᱫᱚ ᱪᱮᱫ ᱞᱮᱠᱟᱱ ᱠᱟᱛᱷᱟ ᱠᱟᱱᱟ ᱵᱷᱟᱹᱭ? ᱚᱱᱟ ᱢᱟ ᱚᱠᱚᱭᱴᱟᱜ ᱢᱟᱹᱞᱤᱠ ᱦᱚᱸ ᱵᱟᱝ ᱠᱚ ᱠᱷᱚᱡᱚᱜᱼᱟ ᱥᱮ, ᱠᱟᱨᱚᱱ ᱟᱢ ᱫᱚ ᱤᱭᱩᱴᱩᱵᱽ ᱟᱱᱰᱟᱨ ᱨᱮᱢ ᱠᱟᱹᱢᱤ ᱠᱟᱱᱟ, ᱱᱟᱠᱤ ᱟᱢ ᱤᱭᱩᱴᱩᱵᱽ ᱮᱢ ᱠᱟᱹᱢᱤ ᱮᱢᱟᱭ ᱠᱟᱱᱟ, ᱤᱭᱩᱴᱩᱵᱽ ᱟᱢ ᱠᱟᱹᱢᱤ ᱮᱢᱟᱢ ᱠᱟᱱᱟ᱾ ᱟᱢ ᱠᱟᱹᱢᱤᱭᱮᱫᱟ ᱛᱚᱵᱮ ᱟᱹᱱᱤᱡ ᱜᱮ ᱚᱱᱟ ᱦᱤᱥᱟᱹᱵ ᱞᱮᱠᱟᱛᱮ ᱯᱚᱭᱥᱟ ᱵᱮᱛᱚᱱᱮᱢ ᱧᱟᱢᱮᱫ ᱠᱟᱱᱟ᱾ ᱛᱚ ᱵᱩᱡᱷᱟᱹᱣ ᱠᱮᱫᱟ ᱯᱮ ᱜᱟᱛᱮ ᱠᱚ, ᱡᱮ ᱵᱚᱞᱮ ᱮᱥ ᱴᱤ ᱦᱮᱨᱮᱞ ᱫᱚ ᱟᱭᱟᱜ ᱮᱴᱤᱴᱤᱭᱩᱰ ᱜᱟᱹᱨᱢᱤ ᱠᱷᱟᱹᱛᱤᱨ ᱛᱮ ᱛᱮᱦᱮᱧ ᱟᱭᱟᱜ ᱪᱮᱱᱮᱞ ᱮ ᱟᱫ ᱠᱮᱫᱟ᱾ ᱟᱨ ᱛᱮᱦᱮᱧ ᱜᱟᱯᱟ ᱞᱚᱵᱚ ᱦᱟᱸᱥᱫᱟᱭ ᱫᱚᱥᱮ ᱠᱟᱱᱟ, ᱵᱟᱝᱢᱟ ᱞᱚᱵᱚ ᱦᱟᱸᱥᱫᱟ ᱵᱚᱞᱮ ᱪᱮᱱᱮᱞ ᱮ ᱰᱤᱞᱤᱴ ᱦᱚᱪᱚ ᱟᱠᱟᱫᱼᱟ᱾ ᱱᱚᱣᱟ ᱫᱚ ᱮᱠ ᱱᱚᱢᱵᱚᱨ ᱵᱷᱩᱞ ᱠᱟᱛᱷᱟ ᱠᱟᱱᱟ, ᱨᱚᱝ ᱠᱟᱱᱟ᱾ ᱞᱚᱵᱚ ᱦᱟᱸᱥᱫᱟ ᱫᱚ ᱚᱱᱠᱟᱱ ᱠᱚᱲᱟ ᱜᱮ ᱵᱟᱝ ᱠᱟᱱᱟ ᱡᱮ ᱵᱚᱞᱮ ᱡᱟᱦᱟᱸᱭᱟᱜ ᱪᱮᱱᱮᱞ ᱮ ᱰᱤᱞᱤᱴ ᱦᱚᱪᱚᱣᱟ᱾ ᱤᱱᱟᱹᱜ ᱱᱤᱪᱩ ᱦᱟᱨᱠᱟᱛ ᱵᱟᱞᱟ ᱠᱚᱲᱟ ᱫᱚ ᱵᱟᱝ ᱠᱟᱱᱟᱭ᱾ ᱵᱩᱡᱷᱟᱹᱣ ᱫᱟᱯᱮ? ᱵᱨᱟᱱᱰ ᱫᱚ ᱵᱨᱟᱱᱰ ᱜᱮᱠᱚ ᱛᱟᱦᱮᱱᱟ, ᱟᱨ ᱵᱨᱟᱱᱰ ᱫᱚ ᱚᱠᱚᱭᱟᱜ ᱦᱚᱸ ᱵᱟᱝ ᱠᱚ ᱠᱷᱚᱛᱤᱭᱟ᱾ ᱵᱩᱡᱷᱟᱹᱣ ᱫᱟᱯᱮ? ᱚᱠᱚᱭᱟᱜ ᱦᱚᱸ ᱵᱟᱝ ᱠᱚ ᱠᱷᱚᱛᱤᱭᱟ᱾ ᱫᱮᱠᱷᱮ ᱥᱩᱱᱮ ᱡᱟᱱᱮ ᱥᱩᱱᱮ ᱫᱚ ᱱᱚᱝᱠᱟ ᱫᱚ ᱥᱴᱨᱟᱭᱤᱠ ᱯᱷᱮᱥᱴᱨᱟᱭᱤᱠ ᱫᱚ ᱵᱟᱝ ᱠᱚ ᱮᱢᱟ ᱠᱚᱣᱟ, ᱥᱮ ᱪᱮᱱᱮᱞ ᱠᱚᱫᱚ ᱵᱟᱝ ᱠᱚ ᱰᱤᱞᱤᱴ ᱵᱟᱲᱟᱭᱟ᱾ ᱦᱮᱸ, ᱟᱨ ᱚᱠᱚᱭ ᱥᱴᱨᱟᱭᱤᱠ ᱠᱚ ᱮᱢᱚᱜᱼᱟ, ᱩᱱᱠᱩ ᱫᱚ ᱱᱟᱢᱟᱨᱫ ᱠᱟᱱᱟ ᱠᱚ᱾ ᱚᱠᱚᱭ ᱪᱮᱱᱮᱞ ᱠᱚ ᱰᱤᱞᱤᱴᱟ, ᱩᱱᱠᱩ ᱫᱚ ᱱᱟᱢᱟᱨᱫ ᱠᱟᱱᱟ ᱠᱚ᱾ ᱱᱚᱣᱟᱧ ᱢᱮᱱ ᱠᱟᱫᱟ᱾ ᱠᱟᱨᱚᱱ ᱢᱤᱫ ᱦᱚᱲᱟᱜ ᱪᱮᱱᱮᱞ ᱟᱢ ᱡᱮᱢ ᱚᱴᱟᱝ ᱦᱚᱪᱚᱭᱟ ᱥᱮ ᱥᱴᱨᱟᱭᱤᱠ ᱮᱢ ᱮᱢᱟᱭᱟ, ᱚᱱᱟ ᱫᱚ ᱜᱟᱞᱟᱛ ᱠᱟᱱᱟ ᱥᱮ? ᱱᱚᱣᱟ ᱫᱚ ᱮᱠᱵᱟᱨᱮ ᱵᱷᱩᱞ ᱠᱟᱱᱟ᱾ ᱤᱧ ᱦᱚᱸ ᱵᱟᱹᱧ ᱥᱟᱯᱳᱨᱴ ᱠᱟᱱᱟ ᱱᱚᱣᱟ ᱫᱚ, ᱠᱟᱨᱚᱱ ᱡᱚᱛᱚ ᱦᱚᱲ ᱜᱮ ᱥᱳᱥᱟᱞ ᱢᱤᱰᱤᱭᱟ ᱛᱟᱞᱟ ᱨᱮᱵᱚᱱ ᱠᱟᱹᱢᱤ ᱠᱟᱱᱟ, ᱢᱮᱱᱠᱷᱟᱱ ᱥᱟᱹᱦᱤ ᱪᱤᱡᱽ, ᱥᱟᱹᱦᱤ ᱠᱟᱛᱷᱟ ᱟᱵᱚ ᱵᱟᱲᱟᱭ ᱡᱟᱹᱨᱩᱲ ᱟᱵᱚᱱᱟ ᱵᱚᱭᱦᱟ᱾ ᱢᱟᱱᱟᱜ ᱠᱟᱹᱱᱟᱹᱧ ᱡᱮ ᱵᱚᱞᱮ ᱞᱚᱵᱚ ᱦᱟᱸᱥᱫᱟ ᱥᱟᱞᱚᱢᱤ ᱪᱮᱛᱟᱱ, ᱥᱟᱞᱚᱢᱤ ᱥᱟᱶᱛᱮ ᱫᱩᱞᱟᱹᱲ ᱛᱟᱦᱮᱸ, ᱥᱟᱹᱜᱟᱹᱭ ᱛᱟᱦᱮᱸ ᱠᱟᱱ ᱛᱟᱭᱟ, ᱢᱮᱱᱠᱷᱟᱱ ᱩᱱᱤ ᱜᱮ ᱜᱚᱡ ᱦᱚᱪᱚ ᱠᱟᱫᱮᱭᱟ, ᱩᱱᱤ ᱜᱮ ᱜᱚᱡ ᱟᱠᱟᱫᱮᱭᱟ, ᱚᱱᱟ ᱫᱚ ᱮᱠᱵᱟᱨᱮ, ᱱᱚᱣᱟ ᱫᱚ ᱜᱟᱞᱟᱛ ᱠᱟᱱᱟ᱾ ᱱᱚᱣᱟ ᱫᱚ ᱤᱧ ᱫᱚ ᱵᱟᱹᱧ ᱥᱟᱯᱳᱨᱴᱟᱜ ᱠᱟᱱᱟ᱾ ᱱᱚᱣᱟ ᱫᱚ ᱞᱚᱵᱚ ᱦᱟᱸᱥᱫᱟ ᱱᱤᱨᱫᱳᱥ ᱜᱮᱭᱟᱭ ᱟᱨ ᱱᱤᱨᱫᱳᱥ ᱜᱮ ᱛᱟᱦᱮᱱᱟ᱾ ᱢᱮᱱᱠᱷᱟᱱ ᱚᱱᱟ ᱡᱟᱦᱟᱸ ᱞᱮᱠᱟ ᱥᱟᱹᱵᱤᱛ ᱮᱱᱟ, ᱚᱱᱟ ᱡᱟᱦᱟᱸ ᱞᱮᱠᱟ ᱯᱨᱚᱢᱟᱱ ᱵᱚᱱ ᱧᱟᱢ ᱠᱮᱫᱟ ᱡᱮ ᱵᱚᱞᱮ ᱥᱟᱞᱚᱢᱤ ᱫᱚ ᱞᱚᱵᱚ ᱫᱚ ᱵᱟᱭ ᱜᱚᱡ ᱦᱚᱪᱚ ᱠᱟᱫᱮᱭᱟ, ᱢᱮᱱᱠᱷᱟᱱ ᱴᱷᱤᱠ ᱚᱱᱠᱟ ᱜᱮ ᱯᱚᱨᱤᱥᱠᱟᱨ ᱵᱷᱟᱵᱮ ᱤᱧ ᱞᱟᱹᱭ ᱟᱵᱚᱱ ᱠᱟᱱᱟ, ᱞᱚᱵᱚ ᱦᱟᱸᱥᱫᱟ ᱫᱚ ᱮᱥ ᱴᱤ ᱦᱮᱨᱮᱞᱟᱜ ᱪᱮᱱᱮᱞ ᱫᱚ ᱵᱟᱭ ᱰᱤᱞᱤᱴ ᱟᱠᱟᱫᱼᱟ᱾ ᱮᱥ ᱴᱤ ᱦᱮᱨᱮᱞᱟᱜ ᱪᱮᱱᱮᱞ ᱰᱤᱞᱤᱴ ᱨᱮᱱᱟᱜ ᱠᱟᱨᱚᱱ ᱫᱚ ᱠᱷᱩᱫ ᱟᱡ ᱱᱤᱡᱮ, ᱟᱡ ᱱᱤᱡᱮ ᱠᱟᱨᱚᱱᱟᱜ ᱛᱮᱜᱮ ᱟᱭᱟᱜ ᱪᱮᱱᱮᱞ ᱰᱤᱞᱤᱴ ᱟᱠᱟᱱᱟ᱾ ᱛᱚ ᱜᱟᱛᱮ ᱠᱚ, ᱤᱧ ᱞᱟᱹᱭ ᱟᱯᱮ ᱠᱟᱱᱟ ᱡᱮ ᱵᱚᱞᱮ ᱮᱥ ᱴᱤ ᱦᱮᱨᱮᱞ ᱵᱚᱭᱦᱟ ᱫᱚ ᱱᱟᱦᱟᱜ ᱤᱭᱩᱴᱩᱵᱽ ᱠᱳᱢᱯᱟᱱᱤ ᱪᱮᱛᱚᱱᱟᱭ ᱮᱢᱟᱫᱮ ᱛᱟᱦᱮᱱᱟ, ᱡᱟᱦᱟᱸ ᱫᱚ ᱰᱮᱰ is bake channel ᱨᱮᱜᱮ ᱞᱚᱵᱚ ᱦᱟᱸᱥᱫᱟ ᱵᱷᱤᱰᱤᱭᱳ ᱱᱟᱦᱟᱜ ᱟᱯᱞᱳᱰ ᱞᱮᱫᱟ, ᱟᱨ ᱚᱱᱟ ᱵᱷᱤᱰᱤᱭᱳ ᱡᱟᱵ ᱠᱚ ᱨᱤᱢᱩᱵᱷ ᱠᱮᱫ ᱛᱟᱭᱟ, ᱟᱨ ᱩᱱᱤ ᱮᱥ ᱴᱤ ᱦᱮᱨᱮᱞ ᱵᱚᱭᱦᱟ ᱪᱮᱫ ᱪᱮᱠᱟᱭᱮᱱᱟ? ᱩᱱᱤ ᱫᱚ ᱨᱟᱸᱜᱟᱣᱱᱟ ᱟᱨ ᱤᱭᱩᱴᱩᱵᱽ ᱠᱳᱢᱯᱟᱱᱤ ᱜᱮ ᱯᱷᱤᱰᱵᱮᱠ ᱮ ᱮᱢᱟ ᱟᱫᱮᱭᱟ᱾ ᱟᱵᱮ ᱵᱚᱭᱦᱟ, ᱟᱨᱮ ᱵᱚᱭᱦᱟ, ᱟᱯᱮ ᱜᱮ ᱞᱟᱹᱭ ᱛᱟᱵᱚᱱ ᱯᱮ, ᱡᱟᱦᱟᱸᱭᱴᱟᱜ ᱢᱟᱦᱟᱡᱚᱱ ᱡᱩᱫᱤ ᱠᱟᱹᱢᱤ ᱦᱚᱪᱚ ᱢᱮᱭᱟ ᱟᱨ ᱩᱱᱤ ᱢᱟᱦᱟᱡᱚᱱ ᱥᱟᱶᱛᱮ ᱜᱮᱢ ᱛᱚᱨᱠᱚᱜᱼᱟ, ᱡᱷᱚᱜᱽᱲᱟᱜ ᱟᱢ, ᱩᱱᱤ ᱢᱟᱦᱟᱡᱚᱱ ᱠᱤ ᱠᱟᱹᱢᱤ ᱮᱢᱟᱢᱟ ᱟᱢ? ᱵᱟᱭ ᱮᱢᱟᱢᱟ, ᱛᱚ ᱩᱰᱩᱠ ᱩᱛᱟᱹᱨ ᱢᱮᱭᱟ᱾ ᱴᱷᱤᱠ ᱱᱚᱝᱠᱟ ᱜᱮ ᱡᱮ ᱵᱚᱞᱮ ᱩᱱᱤ ᱡᱟᱵ ᱜᱮ ᱤᱭᱩᱴᱩᱵᱽ ᱠᱳᱢᱯᱟᱱᱤ ᱠᱷᱩᱫ ᱱᱤᱡᱮ ᱯᱷᱤᱰᱵᱮᱠ ᱮ ᱮᱢᱟᱣᱟᱫᱮᱭᱟ, ᱯᱷᱤᱰᱵᱮᱠ ᱡᱟᱵᱮ ᱮᱢᱟᱣ ᱫᱮᱭᱟ, ᱤᱭᱩᱴᱩᱵᱽ ᱠᱳᱢᱯᱟᱱᱤ ᱨᱟᱸᱜᱟᱣ ᱮᱱᱟ, ᱟᱨ ᱡᱟᱵᱮ ᱨᱟᱸᱜᱟᱣ ᱮᱱᱟ, ᱮᱥ ᱴᱤ ᱦᱮᱨᱮᱞᱟᱜ ᱪᱮᱱᱮᱞ ᱜᱮ ᱚᱴᱟᱝ ᱮᱱ ᱛᱟᱭᱟ᱾ ᱵᱩᱡᱷᱟᱹᱣ ᱫᱟᱯᱮ? ᱪᱮᱱᱮᱞ ᱜᱮ ᱚᱴᱟᱝ ᱮᱱ ᱛᱟᱭᱟ᱾ ᱛᱚ ᱱᱚᱰᱮ ᱫᱚ ᱪᱮᱫ ᱵᱚᱱ ᱢᱮᱱ ᱫᱟᱲᱮᱭᱟᱜᱼᱟ? ᱢᱟ ᱞᱟᱹᱭ ᱛᱟᱵᱚᱱ ᱯᱮ᱾ ᱟᱯᱮ ᱵᱤᱪᱟᱹᱨ ᱛᱟᱵᱚᱱ ᱯᱮ, ᱟᱯᱮ ᱠᱚ ᱥᱟᱢᱟᱝ ᱨᱮ ᱥᱟᱪᱟᱭ ᱤᱧ ᱟᱹᱜᱩ ᱠᱮᱫᱟ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱟᱨ ᱜᱩᱱᱟᱹᱱᱚᱜ ᱦᱩᱫᱤᱥᱚᱜ ᱞᱮᱠᱟᱱ ᱠᱟᱛᱷᱟ ᱠᱟᱱ ᱜᱮᱭᱟ, ᱛᱚ ᱜᱩᱱᱟᱹᱱᱚᱜ ᱛᱟᱵᱚᱱ ᱯᱮ ᱟᱨ ᱞᱟᱹᱭ ᱛᱟᱵᱚᱱ ᱯᱮ ᱠᱚᱢᱮᱱᱴ ᱢᱟᱫᱽᱫᱷᱚᱢ ᱛᱮ, ᱴᱷᱤᱠ ᱜᱮᱭᱟ? ᱪᱚᱞᱚ ᱛᱟᱦᱞᱮ, ᱛᱮᱦᱮᱧ ᱫᱚ ᱱᱚᱜᱼᱚᱭ ᱚᱲᱟᱜ ᱠᱷᱚᱱ ᱜᱮ ᱵᱷᱤᱰᱤᱭᱳᱧ ᱥᱩᱴ ᱮᱫ ᱠᱟᱱ ᱛᱟᱵᱚᱱᱟ᱾ ᱛᱮᱦᱮᱧ ᱫᱚ ᱵᱟᱹᱭᱦᱟᱹᱲ ᱥᱮᱫ ᱵᱟᱹᱧ ᱪᱟᱞᱟᱣ ᱫᱟᱲᱮ ᱠᱟᱣᱫᱟ, ᱠᱟᱨᱚᱱ ᱪᱮᱫᱟᱜ ᱥᱮ ᱟᱞᱮ ᱥᱮᱫ ᱫᱚ ᱟᱹᱰᱤ ᱠᱟᱡᱟᱠ ᱫᱟᱜ ᱮᱫ ᱠᱟᱱᱟ, ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱡᱟᱦᱟᱱᱟᱜ ᱚᱯᱤᱱᱤᱭᱚᱱ ᱨᱟᱭ ᱛᱟᱦᱮᱱ ᱛᱟᱯᱮᱭᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ ᱟᱨ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱢᱩᱪᱟᱹᱫ ᱨᱮ ᱡᱚᱦᱟᱨ᱾